ᱵᱮᱴᱟ, ᱚᱠᱟᱭᱮᱱᱟᱢ ᱭᱟ? ᱫᱮᱞᱟ ᱥᱮ ᱠᱟᱹᱴᱤᱡ ᱦᱮᱡ ᱞᱮᱱ ᱢᱮ᱾ ᱦᱮᱸ ᱵᱟ, ᱞᱟᱹᱭ ᱢᱮ ᱪᱮᱫ? ᱫᱩ ᱥᱮ ᱠᱟᱹᱴᱤᱡ ᱫᱚᱠᱟᱱ ᱪᱟᱞᱟᱜ ᱢᱮᱥᱮᱭᱟ, ᱥᱩᱱᱩᱢ ᱪᱟᱵᱟᱣ ᱠᱟᱱᱟ, ᱥᱩᱱᱩᱢ ᱟᱹᱜᱩ ᱜᱚᱫ ᱠᱟᱜ ᱢᱮᱥᱮ ᱫᱚᱠᱟᱱ ᱠᱷᱚᱡ᱾ ᱱᱤᱛᱚᱜ ᱫᱚ ᱠᱚᱞᱮᱡᱽ ᱨᱮᱭᱟᱜ ᱴᱟᱭᱤᱢ ᱦᱩᱭᱩᱜ ᱠᱟᱱᱟ ᱵᱟᱵᱟ, ᱱᱤᱛ ᱫᱚ ᱵᱟᱹᱧ ᱪᱟᱞᱟᱜᱼᱟ, ᱠᱚᱞᱮᱡᱽ ᱤᱧ ᱪᱟᱞᱟᱜᱼᱟ ᱱᱤᱛᱚᱜ ᱫᱚ, ᱠᱚᱞᱮᱡᱽ ᱨᱮᱭᱟᱜ ᱴᱟᱭᱤᱢ ᱦᱩᱭᱱᱟ᱾ ᱟᱪᱪᱷᱟ ᱴᱷᱤᱠ ᱜᱮᱭᱟ ᱵᱮᱴᱟ, ᱟᱢ ᱫᱚ ᱠᱚᱞᱮᱡᱽ ᱜᱮ ᱪᱟᱞᱟᱜ ᱢᱮ ᱛᱚᱵᱮ, ᱤᱧ ᱜᱤᱧ ᱪᱟᱞᱟᱜᱼᱟ ᱫᱚᱠᱟᱱ ᱦᱟᱸᱜ, ᱤᱧ ᱜᱤᱧ ᱟᱹᱜᱩᱭᱟ᱾ ᱦᱮᱸ ᱛᱚ ᱵᱟᱵᱟ, ᱴᱷᱤᱠ ᱜᱮᱭᱟ, ᱤᱧ ᱫᱚ ᱛᱚᱵᱮᱧ ᱪᱟᱞᱟᱜ ᱠᱟᱱᱟ ᱠᱚᱞᱮᱡᱽ ᱜᱮ᱾ ᱵᱮᱴᱟ ᱫᱚ ᱡᱟᱦᱟᱸ ᱥᱮᱫ ᱵᱟᱭ ᱪᱟᱞᱟᱜ ᱨᱮᱦᱚᱸ ᱠᱚᱞᱮᱡᱽ ᱫᱚᱭ ᱪᱟᱞᱟᱜ ᱜᱮᱭᱟ᱾ ᱠᱚᱞᱮᱡᱽ ᱫᱚ ᱢᱤᱫ ᱫᱤᱱ ᱦᱚᱸ ᱵᱟᱭ ᱢᱤᱥ ᱠᱟᱜᱼᱟ, ᱫᱤᱱᱟᱹᱢ ᱜᱮᱭ ᱪᱟᱞᱟᱜᱼᱟ᱾ ᱮᱭᱟ, ᱛᱤᱦᱤᱧ ᱫᱚ ᱠᱚᱞᱮᱡᱽ ᱠᱚ ᱵᱟᱝ ᱠᱚᱨᱟᱣ ᱠᱟᱛᱮ ᱪᱚᱞᱚ ᱫᱟᱬᱟᱱ ᱞᱟᱝ ᱪᱟᱞᱟᱜᱼᱟ᱾ ᱫᱟᱬᱟᱱ ᱞᱟᱝ ᱪᱟᱞᱟᱜᱼᱟ ᱛᱤᱦᱤᱧ ᱫᱚ, ᱠᱞᱟᱥ ᱠᱚ ᱵᱟᱞᱟᱝ ᱠᱚᱨᱟᱣᱟ᱾ ᱵᱟᱝ ᱭᱟ, ᱤᱧ ᱫᱚ ᱫᱟᱬᱟᱱ ᱫᱚ ᱵᱟᱹᱧ ᱪᱟᱞᱟᱜᱼᱟ, ᱠᱞᱟᱥ ᱠᱚᱨᱟᱣ ᱜᱮ ᱦᱩᱭᱩᱜᱼᱟ ᱛᱤᱦᱤᱧ ᱫᱚ᱾ ᱪᱚ ᱥᱮ ᱛᱤᱦᱤᱧ ᱫᱚ ᱫᱟᱬᱟᱱ, ᱵᱟᱭᱤᱠ ᱛᱮᱵᱚᱱ ᱪᱟᱞᱟᱜᱼᱟ ᱛᱚ, ᱪᱮᱫ ᱨᱮᱭᱟᱜ ᱟᱫᱚ, ᱵᱟᱭᱤᱠ ᱛᱮᱵᱚᱱ ᱪᱟᱞᱟᱜᱼᱟ᱾ ᱟᱢ ᱵᱟ, ᱟᱢ ᱵᱟ ᱢᱟ ᱛᱚ ᱛᱤᱱᱟᱹᱜ ᱠᱚᱧᱡᱩᱥ, ᱱᱮᱛᱟᱨ ᱦᱚᱸ ᱛᱟᱲᱟᱢ ᱛᱮ ᱠᱚᱞᱮᱡᱽ ᱮᱢ ᱦᱤᱡᱩᱜ ᱠᱟᱱᱟ, ᱢᱤᱫᱴᱮᱝ ᱥᱟᱭᱠᱮᱞ ᱦᱚᱸ ᱵᱟᱭ ᱦᱟᱛᱟᱣ ᱠᱟᱜ ᱢᱮᱭᱟ ᱟᱢ ᱵᱟ᱾ ᱵᱟᱝ ᱵᱚᱭᱦᱟ, ᱠᱚᱧᱡᱩᱥ ᱫᱚ ᱵᱟᱭ ᱠᱚᱧᱡᱩᱥᱟ ᱤᱧ ᱵᱟ ᱫᱚ᱾ ᱤᱧ ᱵᱟᱵᱟᱣᱟᱜ ᱴᱟᱠᱟ ᱯᱚᱭᱥᱟ ᱠᱚᱢ ᱜᱮᱭᱟ, ᱚᱱᱟᱛᱮ ᱱᱤᱛ ᱦᱚᱸ ᱪᱮᱫ ᱦᱚᱸ ᱟᱹᱣᱨᱤ ᱦᱟᱛᱟᱣᱤᱧᱟᱹ, ᱛᱟᱲᱟᱢ ᱛᱮᱧ ᱦᱤᱡᱩᱜ ᱠᱟᱱᱟ᱾ ᱦᱮᱸ ᱛᱚ ᱵᱟᱭ ᱠᱚᱧᱡᱩᱥᱟ᱾ ᱟᱪᱪᱷᱟ, ᱛᱤᱱᱟᱹᱜ ᱮ ᱮᱢᱟᱢ ᱛᱟᱦᱮᱱᱟ ᱯᱚᱭᱥᱟ ᱠᱚᱞᱮᱡᱽ ᱦᱤᱡᱩᱜ ᱡᱚᱠᱷᱟᱱ? 50 ᱴᱟᱠᱟ, 50 ᱴᱟᱠᱟᱭ ᱮᱢᱟᱹᱧ ᱛᱟᱦᱮᱱᱟ ᱠᱚᱞᱮᱡᱽ ᱦᱤᱡᱩᱜ ᱡᱚᱠᱷᱟᱱ ᱤᱧ᱾ 50 ᱴᱟᱠᱟ, 50 ᱴᱟᱠᱟᱭ ᱮᱢᱟᱢ ᱛᱟᱦᱮᱱᱟ᱾ 50 ᱴᱟᱠᱟ ᱛᱮᱫᱚ ᱱᱚᱣᱟ ᱡᱩᱜᱽ ᱨᱮᱫᱚ ᱪᱮᱫ ᱦᱩᱭᱩᱜᱼᱟ ᱭᱟ? ᱟᱢ ᱵᱟᱵᱟᱣᱟᱜ ᱫᱚ ᱠᱟᱹᱴᱤᱡ ᱦᱚᱸ ᱟᱹᱠᱤᱞ ᱜᱮᱭᱟᱱ ᱫᱚ ᱵᱟᱹᱱᱩᱜ ᱛᱟᱭᱟ᱾ ᱤᱧᱟᱹᱜ ᱢᱟᱛᱚ ᱱᱚᱣᱟ 50 ᱴᱟᱠᱟ, ᱱᱚᱣᱟ 50 ᱴᱟᱠᱟ ᱛᱮᱜᱮ ᱥᱟᱱᱟᱢᱟᱜ ᱦᱩᱭᱩᱜ ᱛᱤᱧ ᱛᱟᱦᱮᱱᱟ᱾ ᱤᱧᱟᱹᱜ ᱫᱚ ᱵᱮᱥᱤ ᱵᱟᱝᱜᱮ ᱞᱟᱜᱟᱜ ᱛᱤᱧ ᱯᱚᱭᱥᱟ, ᱤᱧᱟᱹᱜ ᱫᱚ ᱱᱚᱣᱟ ᱛᱮᱜᱮ ᱦᱩᱭᱩᱜ ᱛᱤᱧᱟᱹ᱾ ᱟᱢ ᱢᱟ ᱛᱚᱭᱟ ᱢᱤᱫᱴᱟᱝ ᱨᱮᱸᱜᱮᱡ ᱦᱚᱲ, ᱨᱮᱸᱜᱮᱡ ᱦᱚᱲ ᱠᱟᱱᱟᱢ, ᱟᱞᱮ ᱥᱟᱛᱮ ᱜᱟᱛᱮ ᱨᱮᱭᱟᱜ ᱡᱳᱜᱽᱜᱚᱛᱟ ᱦᱚᱸ ᱵᱟᱹᱱᱩᱜ ᱛᱟᱢᱟ᱾ ᱟᱞᱮ ᱫᱚᱞᱮ ᱨᱮᱸᱜᱮᱡ ᱜᱮᱭᱟ, ᱨᱮᱸᱜᱮᱡ ᱜᱮᱭᱟᱞᱮ ᱢᱮᱱᱛᱮ ᱟᱞᱚᱢ ᱚᱯᱚᱢᱟᱱ ᱞᱮᱭᱟ ᱵᱚᱭᱦᱟ, ᱚᱯᱚᱢᱟᱱ ᱞᱮᱠᱷᱟᱱ ᱟᱹᱰᱤ ᱠᱚᱥᱴᱚ ᱵᱩᱡᱷᱟᱹᱜ ᱛᱟᱦᱮᱱᱟ᱾ ᱳᱦᱳ, ᱱᱩᱭ ᱫᱚ ᱠᱟᱹᱴᱤᱡ ᱤᱧ ᱠᱟᱭᱫᱟ ᱞᱟᱭ ᱜᱮ, ᱵᱟᱝ ᱤᱧ ᱠᱟᱭᱫᱟ ᱞᱟᱭ ᱠᱷᱟᱡ ᱫᱚ ᱵᱟᱝ ᱮ ᱵᱩᱡᱟ᱾ ᱵᱚᱭᱦᱟ, ᱢᱤᱫᱴᱟᱝ ᱠᱟᱹᱢᱤᱭ ᱢᱮ, ᱟᱞᱮᱭᱟᱜ ᱢᱟᱛᱚ ᱡᱚᱛᱚ ᱦᱚᱲᱟᱜ ᱜᱮ ᱵᱟᱭᱤᱠ ᱢᱮᱱᱟᱜ, ᱮᱠᱷᱮᱱ ᱟᱢᱟᱜ ᱜᱮ ᱵᱟᱹᱱᱩᱜᱼᱟ ᱵᱟᱭᱤᱠ᱾ ᱟᱢ ᱦᱚᱸ ᱟᱢ ᱵᱟᱵᱟ ᱵᱟᱭᱤᱠ ᱠᱤᱨᱤᱧ ᱦᱚᱪᱚᱭᱮᱢ, ᱤᱱᱟᱹᱠᱷᱟᱱ ᱡᱟᱦᱟᱸ ᱥᱮᱫ ᱵᱚᱱ ᱫᱟᱬᱟᱭ ᱠᱷᱟᱡ ᱢᱤᱫ ᱥᱟᱶ ᱛᱮᱵᱚᱱ ᱫᱟᱬᱟᱱᱟ ᱵᱟᱭᱤᱠ ᱛᱮ, ᱛᱤᱱᱟᱹᱜ ᱱᱟᱯᱟᱭ ᱦᱩᱭᱩᱜᱼᱟ᱾ ᱟᱢ ᱵᱟ ᱴᱷᱮᱡ ᱡᱤᱫ ᱫᱷᱩᱨᱟᱹᱜ ᱢᱮ ᱟᱨ ᱠᱤᱨᱤᱧ ᱦᱚᱪᱚᱭᱮᱢ, ᱤᱱᱟᱹ ᱠᱷᱟᱡ ᱜᱮ ᱦᱟᱛᱟᱣ ᱟᱢᱟ ᱦᱟᱸᱜ᱾ ᱟᱨ ᱟᱞᱮ ᱢᱟᱛᱚ ᱵᱟᱱᱫᱷᱚᱵᱤ ᱥᱟᱶ ᱛᱮᱜᱮ ᱵᱟᱭᱤᱠ ᱠᱚᱛᱮ ᱞᱮ ᱫᱟᱬᱟᱱᱟ, ᱟᱨ ᱟᱢ ᱢᱟᱛᱚ ᱢᱤᱫᱴᱟᱝ ᱵᱷᱟᱹᱜᱤ ᱜᱤᱫᱽᱨᱟᱹ, ᱟᱢ ᱦᱚᱸ ᱵᱟᱭᱤᱠ ᱮᱢ ᱠᱤᱨᱤᱧ ᱞᱮᱠᱷᱟᱡ ᱛᱤᱱᱟᱹᱜ ᱵᱷᱟᱹᱜᱤ ᱵᱷᱟᱹᱜᱤ ᱵᱟᱱᱫᱷᱚᱵᱤᱢ ᱧᱟᱢ ᱠᱚᱣᱟ, ᱟᱹᱰᱤ ᱵᱷᱟᱹᱜᱤ ᱦᱩᱭᱩᱜᱼᱟ᱾ ᱟᱢ ᱵᱟ ᱴᱷᱮᱡ ᱡᱤᱫ ᱫᱷᱩᱨᱟᱹᱜ ᱢᱮ ᱟᱨ ᱦᱟᱛᱟᱣ ᱦᱚᱪᱚᱭᱮᱢ ᱜᱮ᱾ ᱦᱮᱸ, ᱴᱷᱤᱠ ᱜᱮᱛᱚᱢ ᱢᱮᱱᱮᱜᱼᱟ᱾ ᱯᱚᱭᱨᱟᱱᱤ ᱦᱚᱸ ᱛᱚ ᱟᱹᱰᱤ ᱵᱷᱟᱹᱜᱤ ᱜᱮᱭᱟᱭ᱾ ᱡᱩᱫᱤ ᱵᱟᱭᱤᱠ ᱤᱧ ᱦᱟᱛᱟᱣᱮᱭᱟ, ᱮᱱᱠᱷᱟᱱ ᱫᱚ ᱚᱱᱟ ᱵᱟᱭᱤᱠ ᱛᱤᱧ ᱟᱹᱪᱩᱨᱮᱭᱟ, ᱛᱤᱱᱟᱹᱜ ᱵᱷᱟᱹᱜᱤ ᱦᱩᱭᱩᱜᱼᱟ, ᱵᱟᱭᱤᱠ ᱠᱚᱛᱮᱞᱤᱧ ᱫᱟᱬᱟᱱᱟ᱾ ᱴᱷᱤᱠ ᱜᱮ ᱢᱮᱱ ᱠᱟᱫᱟ ᱵᱚᱭᱦᱟ ᱠᱟᱛᱷᱟ ᱫᱚ, ᱤᱧ ᱵᱟᱧ ᱦᱟᱛᱟᱣ ᱦᱚᱪᱚᱭ ᱜᱮᱭᱟ ᱢᱤᱫᱴᱮᱱ ᱵᱟᱭᱤᱠ᱾ ᱦᱳᱭ ᱦᱳᱭ, ᱟᱢ ᱵᱟ ᱴᱷᱮᱡ ᱡᱤᱫ ᱫᱷᱩᱨᱟᱹᱜ ᱢᱮ, ᱤᱱᱟᱹ ᱠᱷᱟᱡ ᱜᱮᱭ ᱦᱟᱛᱟᱣ ᱟᱢᱟ, ᱞᱚᱜᱚᱱᱮ ᱦᱟᱛᱟᱣ ᱟᱢᱟ ᱤᱱᱟᱹ ᱠᱷᱟᱡ ᱫᱚ᱾ ᱪᱮᱫ ᱭᱟ, ᱪᱮᱫ ᱮᱢ ᱪᱤᱠᱟᱹᱭᱮᱱ ᱛᱮ? ᱦᱚᱞᱟ ᱢᱟᱫᱷᱮᱨ ᱠᱷᱚᱡ ᱫᱚ ᱠᱚᱞᱮᱡᱽ ᱦᱚᱸ ᱵᱟᱢ ᱪᱟᱞᱟᱜ ᱠᱟᱱᱟ? ᱪᱮᱫ ᱮᱢ ᱪᱤᱠᱟᱹᱭᱮᱱ ᱛᱮ? ᱨᱩᱣᱟᱹᱜ ᱠᱟᱱᱟᱢ ᱥᱮ ᱪᱮᱫ? ᱠᱚᱞᱮᱡᱽ ᱠᱚᱦᱚᱸ ᱵᱟᱢ ᱪᱟᱞᱟᱜ ᱠᱟᱱᱟ ᱦᱚᱞᱟ ᱢᱟᱫᱷᱮᱨ ᱠᱷᱚᱱ᱾ ᱵᱟᱝ ᱵᱟᱵᱟ, ᱨᱩᱣᱟᱹ ᱫᱚ ᱵᱟᱝ, ᱮᱢᱱᱤ ᱜᱮ ᱵᱟᱹᱧ ᱪᱟᱞᱟᱜ ᱠᱟᱱᱟ ᱠᱚᱞᱮᱡᱽ ᱫᱚ᱾ ᱟᱨᱮ, ᱪᱮᱫ ᱪᱤᱠᱟᱹᱭᱮᱱ ᱛᱮ? ᱞᱟᱹᱭᱟᱢ ᱛᱚ, ᱢᱚᱡᱽ ᱛᱮ ᱞᱟᱹᱭ ᱢᱮ, ᱪᱮᱫᱟᱜ ᱵᱟᱢ ᱪᱟᱞᱟᱜ ᱠᱟᱱᱟ? ᱟᱫᱚ ᱪᱮᱫ ᱞᱮᱠᱟ ᱢᱚᱡᱽ ᱛᱮᱫᱚᱧ ᱞᱟᱹᱭᱟ? ᱩᱱᱟᱹᱜ ᱤᱧ ᱢᱟᱨᱟᱝ ᱮᱱ ᱨᱮᱦᱚᱸ ᱱᱤᱛ ᱦᱚᱸ ᱛᱟᱲᱟᱢ ᱛᱮᱜᱮ ᱠᱚᱞᱮᱡᱽ ᱤᱧ ᱪᱟᱞᱟᱜᱼᱟ, ᱟᱨ ᱤᱧ ᱨᱮᱱ ᱜᱟᱛᱮ ᱠᱚ ᱡᱚᱛᱚ ᱦᱚᱲ ᱵᱟᱭᱤᱠ ᱠᱚᱛᱮ ᱠᱚᱞᱮᱡᱽ ᱠᱚ ᱪᱟᱞᱟᱜᱼᱟ᱾ ᱛᱟᱲᱟᱢ ᱛᱮ ᱠᱚᱥᱴᱚᱢ ᱵᱩᱡᱮᱜᱼᱟ? ᱟᱪᱪᱷᱟ, ᱴᱷᱤᱠ ᱜᱮᱭᱟ, ᱥᱟᱭᱠᱮᱞ ᱤᱧ ᱦᱟᱛᱟᱣ ᱟᱢᱟ ᱢᱤᱫᱴᱟᱝ, ᱥᱟᱭᱠᱮᱞ ᱛᱮᱢ ᱪᱟᱞᱟᱜᱼᱟ᱾ ᱥᱟᱭᱠᱮᱞᱮᱢ ᱦᱟᱛᱟᱣ ᱟᱹᱧᱟᱹ? ᱥᱟᱭᱠᱮᱞ? ᱡᱚᱛᱚ ᱦᱚᱲ ᱤᱧ ᱨᱮᱱ ᱜᱟᱛᱮ ᱠᱚᱫᱚ ᱠᱚᱞᱮᱡᱽ ᱠᱚ ᱪᱟᱞᱟᱜᱼᱟ ᱵᱟᱭᱤᱠ ᱛᱮ, ᱟᱨ ᱤᱧ ᱫᱚ ᱥᱟᱭᱠᱮᱞ᱾ ᱱᱤᱛ ᱫᱚ ᱤᱧ ᱫᱚ ᱥᱟᱭᱠᱮᱞ ᱪᱟᱹᱞᱩ ᱨᱮᱭᱟᱜ ᱵᱚᱭᱚᱥ ᱠᱟᱱ ᱛᱤᱧᱟᱹ? ᱤᱧ ᱫᱚ ᱵᱟᱝ, ᱵᱟᱭᱤᱠ ᱦᱟᱛᱟᱣ ᱟᱹᱧ ᱢᱮ, ᱵᱟᱝᱠᱷᱟᱱ ᱵᱟᱹᱧ ᱪᱟᱞᱟᱜᱼᱟ ᱠᱚᱞᱮᱡᱽ᱾ ᱵᱟᱭᱤᱠ ᱛᱮᱠᱷᱟᱱ ᱤᱧ ᱪᱟᱞᱟᱜᱼᱟ, ᱵᱟᱝᱠᱷᱟᱱ ᱫᱚ ᱵᱟᱝ᱾ ᱵᱟᱵᱟᱨᱮ, ᱵᱟᱭᱤᱠ ᱠᱤᱨᱤᱧ ᱨᱮᱭᱟᱜ ᱴᱟᱠᱟ ᱫᱚ ᱚᱠᱟᱨᱤᱧ ᱧᱟᱢᱟ ᱵᱮᱴᱟ, ᱚᱠᱟᱨᱤᱧ ᱧᱟᱢᱟ? ᱟᱢ ᱢᱟᱛᱚᱢ ᱵᱟᱲᱟᱭ ᱜᱮ ᱛᱤᱱᱟᱹᱜ ᱥᱚᱝᱥᱟᱨ ᱠᱚᱥᱴᱚ ᱛᱮ ᱪᱟᱹᱞᱩᱜ ᱠᱟᱱᱟ᱾ ᱩᱱᱟᱹᱜ ᱠᱤᱪᱷᱩ ᱫᱚ ᱤᱧ ᱫᱚ ᱵᱟᱹᱧ ᱵᱟᱲᱟᱭᱟ᱾ ᱵᱟᱭᱤᱠ ᱮᱢ ᱦᱟᱛᱟᱣᱟᱹᱧ ᱠᱷᱟᱡ ᱫᱚᱧ ᱯᱟᱲᱦᱟᱣᱟ, ᱟᱨ ᱵᱟᱢ ᱦᱟᱛᱟᱣᱟᱹᱧ ᱠᱷᱟᱡ ᱫᱚ ᱵᱟᱹᱧ ᱯᱟᱲᱦᱟᱣᱟ, ᱠᱚᱞᱮᱡᱽ ᱜᱮ ᱟᱫᱚ ᱵᱟᱹᱧ ᱪᱟᱞᱟᱜᱼᱟ᱾ ᱱᱩᱭ ᱜᱤᱫᱽᱨᱟᱹ ᱫᱚ ᱪᱮᱫ ᱮ ᱪᱤᱠᱟᱹᱭᱮᱱᱟ? ᱩᱱᱫᱤᱱ ᱢᱟ 10 ᱴᱟᱠᱟ ᱦᱚᱸ ᱡᱳᱨ ᱛᱮ ᱵᱟᱭ ᱠᱷᱚᱭᱮᱧᱟ, ᱟᱨ ᱛᱮᱦᱮᱧ ᱫᱚ ᱵᱟᱭᱤᱠ ᱠᱤᱨᱤᱧ ᱨᱮᱭᱟᱜ ᱤᱧ ᱴᱷᱮᱡ ᱟᱹᱰᱤ ᱡᱳᱨᱮ ᱞᱟᱜᱟᱣ ᱠᱟᱜᱼᱟ᱾ ᱵᱟᱦ, ᱠᱤᱨᱤᱧᱟᱭ ᱜᱤᱧ᱾ ᱩᱱᱫᱤᱱ ᱢᱟ ᱚᱱᱠᱟ ᱪᱮᱫ ᱦᱚᱸ ᱵᱟᱭ ᱠᱷᱚᱭ ᱠᱟᱫᱤᱧᱟ᱾ ᱛᱮᱦᱮᱧ ᱢᱤᱫᱴᱮᱱ ᱤᱧ ᱴᱷᱮᱡ ᱠᱷᱚᱡ ᱵᱟᱭᱤᱠ ᱮ ᱠᱷᱚᱡᱚᱜ ᱠᱟᱱᱟ᱾ ᱡᱟᱦᱟᱸ ᱞᱮᱠᱟ ᱠᱟᱛᱮ ᱤᱧ ᱦᱟᱛᱟᱣᱟᱭ ᱜᱮᱭᱟ᱾ ᱵᱟᱝ ᱤᱧ ᱦᱟᱛᱟᱣᱟᱭ ᱠᱷᱟᱡ ᱦᱚᱸ ᱪᱮᱫ ᱞᱮᱠᱟ ᱢᱤᱫᱴᱟᱝ, ᱡᱟᱦᱟᱸ ᱞᱮᱠᱟ ᱠᱟᱛᱮ ᱤᱧ ᱠᱤᱨᱤᱧᱟᱭ ᱜᱮᱭᱟ᱾ ᱯᱳᱭᱞᱳ ᱤᱧ ᱴᱷᱮᱡ ᱠᱷᱚᱡ ᱡᱟᱦᱟᱱᱟᱜ ᱮ ᱠᱷᱚᱡᱚᱜ ᱠᱟᱱᱟ, ᱠᱤᱨᱤᱧ ᱫᱚ ᱦᱩᱭᱩᱜ ᱛᱤᱧ ᱜᱮᱭᱟ᱾ ᱱᱤᱛᱚᱜ ᱫᱚ ᱵᱚᱨᱚᱝ ᱤᱧ ᱫᱚ ᱢᱩᱨᱢᱩ ᱵᱟᱹᱵᱩ ᱴᱷᱮᱱ ᱜᱤᱧ ᱪᱟᱞᱟᱣ ᱞᱮᱱ ᱜᱮ, ᱩᱱᱤ ᱜᱮ ᱯᱚᱭᱥᱟᱧ ᱠᱚᱭ ᱦᱟᱛᱟᱲᱮᱭᱟ᱾ ᱵᱟᱭᱤᱠ ᱫᱩᱧ ᱦᱟᱛᱟᱣᱟᱭ ᱜᱮᱭᱟ ᱵᱮᱴᱟ, ᱡᱟᱦᱟᱸ ᱞᱮᱠᱟ ᱠᱟᱛᱮ ᱨᱮᱦᱚᱸ᱾ ᱪᱮᱫ ᱵᱮᱯᱟᱨ ᱨᱚᱝᱜᱚᱞᱟᱞ, ᱛᱮᱦᱮᱧ ᱫᱚ ᱟᱹᱰᱤ ᱡᱳᱨᱮᱢ ᱫᱤᱥᱟᱹ ᱠᱮᱫᱟ? ᱦᱳᱭ ᱵᱟᱹᱵᱩ, ᱫᱚᱨᱠᱟᱨ ᱜᱤᱧ ᱦᱮᱡ ᱠᱟᱱᱟ, ᱢᱤᱫᱴᱟᱝ ᱫᱚᱨᱠᱟᱨ ᱜᱮ ᱢᱮᱱᱟᱜᱼᱟ᱾ ᱟᱪᱪᱷᱟ, ᱞᱟᱹᱭ ᱢᱮ, ᱞᱚᱜᱚᱱ ᱜᱮ ᱞᱟᱹᱭ ᱢᱮ, ᱱᱤᱛᱚᱜ ᱚᱠᱛᱚ ᱵᱟᱹᱱᱩᱜᱼᱟ, ᱞᱟᱹᱭ ᱢᱮ ᱪᱮᱫ ᱫᱚᱨᱠᱟᱨ? ᱵᱟᱹᱵᱩ, ᱤᱧ ᱨᱮᱱ ᱵᱮᱴᱟ ᱞᱟᱹᱜᱤᱫ ᱢᱤᱫᱴᱮᱱ ᱵᱟᱭᱤᱠ ᱤᱧ ᱦᱟᱛᱟᱣᱟ, 1 ᱞᱟᱠᱷ ᱜᱟᱱ ᱯᱚᱭᱥᱟ ᱮᱢᱟᱹᱧ ᱢᱮᱥᱮ, ᱚᱱᱟ ᱞᱟᱹᱜᱤᱫ ᱜᱤᱧ ᱦᱮᱡ ᱟᱠᱟᱱᱟ᱾ ᱟᱪᱪᱷᱟ, ᱯᱚᱭᱥᱟᱢ ᱦᱟᱛᱟᱣᱟ? ᱟᱨᱮ, ᱯᱚᱭᱥᱟ ᱮᱢ ᱜᱮᱛᱚ ᱤᱧᱟᱹᱜ ᱠᱟᱹᱢᱤ ᱫᱚ᱾ ᱴᱷᱤᱠ ᱜᱮᱭᱟ, 1 ᱞᱟᱠᱷ ᱴᱟᱠᱟᱧ ᱮᱢᱟᱢᱟ᱾ ᱟᱪᱪᱷᱟ, ᱴᱟᱠᱟ ᱫᱚ ᱛᱤᱥᱮᱢ ᱨᱩᱣᱟᱹᱲᱤᱧᱟ? ᱟᱥᱛᱮ ᱟᱥᱛᱮ ᱦᱟᱸᱜ ᱤᱧ ᱨᱩᱣᱟᱹᱲᱟᱢᱟ ᱵᱟᱹᱵᱩ ᱴᱟᱠᱟ ᱫᱚ᱾ ᱟᱪᱪᱷᱟ, ᱴᱟᱠᱟᱢ ᱦᱟᱛᱟᱣᱟ ᱛᱚ ᱫᱚᱞᱤᱞᱮᱢ ᱟᱹᱜᱩ ᱟᱠᱟᱫᱟ ᱛᱚ, ᱡᱟᱭᱜᱟ ᱨᱮᱭᱟᱜ ᱫᱚᱞᱤᱞ? ᱟᱹᱜᱩ ᱟᱠᱟᱫᱤᱧ, ᱟᱹᱜᱩ ᱟᱠᱟᱫᱤᱧ ᱵᱟᱹᱵᱩ, ᱥᱚᱸᱜᱮ ᱛᱮᱜᱮ ᱫᱚᱞᱤᱞ ᱫᱚᱧ ᱟᱹᱜᱩ ᱟᱠᱟᱫᱼᱟ᱾ ᱟᱢ ᱢᱟᱛᱚ ᱫᱚᱞᱤᱞ ᱵᱟᱝᱠᱷᱟᱱ ᱴᱟᱠᱟ ᱦᱚᱸ ᱵᱟᱢ ᱮᱢᱚᱜᱼᱟ, ᱚᱱᱟ ᱞᱟᱹᱜᱤᱫ ᱜᱤᱧ ᱟᱹᱜᱩ ᱛᱚᱨᱟ ᱟᱠᱟᱫᱟ᱾ ᱢᱤᱫᱴᱟᱝ ᱜᱮ ᱡᱟᱭᱜᱟ ᱢᱮᱱᱟᱜᱼᱟ ᱵᱟᱹᱵᱩ, ᱱᱚᱣᱟ ᱡᱟᱭᱜᱟ ᱠᱷᱚᱱ ᱜᱮ ᱥᱚᱝᱥᱟᱨ ᱡᱟᱦᱟᱸ ᱞᱮᱠᱟ ᱠᱟᱛᱮ ᱪᱟᱹᱞᱩᱜᱼᱟ, ᱱᱚᱣᱟ ᱨᱮᱱᱟᱜ ᱫᱚᱞᱤᱞ ᱜᱤᱧ ᱟᱹᱜᱩ ᱟᱠᱟᱫᱟ᱾ ᱟᱪᱪᱷᱟ, ᱴᱷᱤᱠ ᱜᱮᱭᱟ, ᱫᱚᱞᱤᱞ ᱫᱚᱦᱚ ᱦᱚᱴᱚ ᱠᱟᱜ ᱟᱢ ᱟᱨ ᱴᱟᱠᱟ ᱤᱫᱤᱭ ᱢᱮ᱾ ᱟᱨ ᱦᱮᱸ, ᱱᱚᱣᱟ ᱴᱟᱠᱟ 1 ᱵᱚᱪᱷᱚᱨ ᱢᱚᱫᱽᱫᱷᱮ ᱥᱳᱫᱷ ᱢᱮ, ᱵᱟᱢ ᱥᱳᱫᱷ ᱞᱮᱠᱷᱟᱡ ᱫᱚ ᱱᱚᱣᱟ ᱡᱟᱭᱜᱟ ᱫᱚ ᱟᱫᱚ 1 ᱵᱚᱪᱷᱚᱨ ᱯᱚᱨ ᱤᱧᱟᱹᱜ ᱦᱩᱭᱩᱜᱼᱟ᱾ ᱴᱷᱤᱠ ᱜᱮᱭᱟ ᱵᱟᱹᱵᱩ, ᱥᱳᱫᱷ ᱤᱧ ᱦᱟᱸᱜ, ᱥᱳᱫᱷ ᱤᱧ ᱦᱟᱸᱜ ᱯᱚᱭᱥᱟ ᱫᱚ ᱢᱟ᱾ ᱵᱟᱦ ᱢᱚᱱᱴᱩ, ᱛᱮᱦᱮᱧ ᱫᱚ ᱵᱟᱭᱤᱠ ᱛᱮᱢ ᱦᱮᱡ ᱮᱱᱟ, ᱱᱟᱣᱟ ᱵᱟᱭᱤᱠ, ᱱᱚᱣᱟ ᱫᱚᱢ ᱦᱟᱛᱟᱣ ᱠᱮᱫᱟ? ᱦᱮᱸᱭᱟ ᱦᱮᱸ, ᱱᱚᱣᱟ ᱫᱚ ᱱᱟᱣᱟ ᱵᱟᱭᱤᱠ ᱤᱧ ᱦᱟᱛᱟᱣ ᱠᱮᱫᱟ᱾ ᱵᱟᱦ, ᱛᱟᱦᱚᱞᱮ ᱠᱷᱟᱱ ᱫᱚ ᱟᱫᱚ ᱛᱟᱲᱟᱢ ᱛᱮᱫᱚ ᱠᱚᱞᱮᱡᱽ ᱠᱚᱫᱚ ᱵᱟᱝ ᱦᱮᱡ ᱦᱩᱭᱩᱜ ᱛᱟᱢᱟ, ᱮᱭᱵᱟᱨᱮ ᱫᱚ ᱵᱟᱭᱤᱠ ᱛᱮᱜᱮᱢ ᱦᱤᱡᱩᱜᱼᱟ᱾ ᱟᱫᱚ ᱵᱟᱭᱤᱠ ᱛᱮᱜᱮᱧ ᱦᱤᱡᱩᱜᱼᱟ ᱛᱚ᱾ ᱵᱟᱦ, ᱛᱟᱦᱚᱞᱮ ᱴᱷᱤᱠ ᱜᱮᱭᱟ, ᱮᱵᱟᱨ ᱵᱟᱭᱤᱠ ᱠᱚᱛᱮ ᱫᱟᱬᱟᱱ ᱦᱚᱸᱵᱚᱱ ᱪᱟᱞᱟᱜᱼᱟ ᱦᱟᱸᱜ᱾ ᱪᱟᱞᱟᱜ ᱢᱟᱱᱮ ᱯᱩᱨᱟᱹ ᱵᱚᱱ ᱫᱟᱬᱟᱱᱟ ᱦᱟᱸᱜ ᱵᱟᱭᱤᱠ ᱠᱚᱛᱮ, ᱮᱵᱟᱨ ᱤᱧ ᱦᱚᱧ ᱫᱟᱬᱟᱱᱟ ᱵᱟᱭᱤᱠ ᱠᱚᱛᱮ᱾ ᱵᱟᱵᱟ, ᱪᱮᱫ ᱪᱮᱠᱟᱭᱮᱱᱟ? ᱵᱟᱭᱨᱮ ᱨᱮ ᱢᱩᱨᱢᱩ ᱚᱲᱟᱜ ᱨᱮᱱ ᱦᱚᱲ ᱠᱚ ᱦᱮᱡ ᱠᱟᱱᱟ ᱟᱵᱚ ᱴᱷᱮᱱ, ᱪᱮᱫ ᱪᱮᱠᱟᱭᱮᱱ ᱛᱮ ᱟᱹᱰᱤ ᱠᱚ ᱠᱟᱹᱢᱟᱹᱣ ᱠᱟᱜᱼᱟ? ᱪᱮᱫ ᱤᱧ ᱢᱮᱱᱟ ᱵᱮᱴᱟ, ᱥᱟᱱᱟᱢᱟᱜ ᱪᱟᱵᱟᱭᱮᱱᱟ, ᱥᱟᱱᱟᱢᱟᱜ ᱪᱟᱵᱟᱭᱮᱱ ᱛᱟᱞᱟᱝᱟ ᱟᱞᱟᱝᱟᱜ ᱫᱚ᱾ ᱪᱮᱫ ᱪᱮᱠᱟᱭᱮᱱ ᱛᱮ? ᱪᱮᱫ ᱪᱮᱠᱟᱭᱮᱱᱟ? ᱪᱮᱫ ᱪᱮᱠᱟᱭᱮᱱᱟ ᱵᱟ ᱚᱱᱠᱟ? ᱟᱢ ᱞᱟᱹᱭᱟᱢ ᱛᱚ, ᱤᱧ ᱴᱷᱮᱡ ᱞᱟᱹᱭ ᱢᱮ ᱪᱮᱫ ᱪᱮᱠᱟᱭᱮᱱᱟ? ᱵᱮᱴᱟ, ᱟᱢ ᱢᱟᱛᱚᱢ ᱵᱟᱰᱟᱭ ᱜᱮᱭᱟ, ᱤᱧᱟᱹᱜ ᱢᱟ ᱢᱤᱫᱴᱟᱝ ᱥᱟᱭᱠᱮᱞ ᱠᱤᱨᱤᱧ ᱨᱮᱭᱟᱜ ᱦᱚᱸ ᱚᱱᱠᱟ ᱥᱟᱢᱚᱨᱛᱷᱚ ᱵᱟᱝ ᱛᱟᱦᱮᱸ ᱠᱟᱱ ᱛᱤᱧᱟᱹ᱾ ᱟᱨ ᱡᱟᱦᱟᱸ ᱵᱟᱭᱤᱠ ᱤᱧ ᱠᱤᱨᱤᱧᱟᱜ ᱢᱮ ᱛᱟᱦᱮᱱᱟ, ᱚᱱᱟ ᱫᱚ ᱱᱩᱠᱩ ᱢᱩᱨᱢᱩ ᱴᱷᱮᱱ ᱠᱷᱚᱡ ᱜᱮ 1 ᱞᱟᱠᱷ ᱴᱟᱠᱟ ᱫᱷᱟᱨᱤᱧ ᱦᱟᱛᱟᱣ ᱞᱮᱫᱼᱟ᱾ ᱱᱤᱛᱚᱜ ᱚᱱᱟ ᱯᱚᱭᱥᱟ ᱜᱮ 10 ᱞᱟᱠᱷ ᱴᱟᱠᱟ ᱟᱠᱟᱱᱟ, ᱵᱟᱹᱧ ᱥᱳᱫᱷ ᱫᱟᱲᱮ ᱟᱠᱟᱫᱼᱟ ᱵᱮᱴᱟ, ᱚᱱᱟ ᱞᱟᱹᱜᱤᱫ ᱜᱮ ᱱᱚᱰᱮ ᱠᱚ ᱦᱮᱡ ᱟᱠᱟᱱᱟ᱾ ᱡᱟᱦᱟᱸ ᱡᱩᱢᱤ ᱪᱟᱥ ᱠᱟᱛᱮ ᱞᱟᱝ ᱡᱚᱢᱮᱫ ᱛᱟᱦᱮᱱᱟ, ᱚᱱᱟ ᱡᱩᱢᱤ ᱨᱮᱭᱟᱜ ᱫᱩᱞᱤᱞ ᱜᱮ ᱵᱚᱱᱫᱷᱚᱠ ᱞᱮᱫ ᱤᱧ ᱟᱨ ᱚᱱᱟ ᱫᱩᱞᱤᱞ ᱦᱚᱛᱮᱡ ᱛᱮᱜᱮ ᱩᱱᱤ 1 ᱞᱟᱠᱷ ᱴᱟᱠᱟᱭ ᱮᱢᱟᱫᱤᱧ ᱛᱟᱦᱮᱱᱟ᱾ ᱠᱟᱛᱷᱟ ᱛᱟᱦᱮᱸ ᱠᱟᱱᱟ 1 ᱵᱚᱪᱷᱚᱨ ᱢᱩᱫᱽ ᱨᱮᱧ ᱥᱳᱫᱷᱟ, ᱢᱮᱱᱠᱷᱟᱱ ᱵᱟᱹᱧ ᱥᱳᱫᱷ ᱫᱟᱲᱮ ᱟᱠᱟᱫ ᱛᱮ ᱵᱮᱴᱟ, ᱱᱩᱠᱩ ᱫᱚ ᱱᱤᱛᱚᱜ ᱠᱚ ᱦᱮᱡ ᱟᱠᱟᱱᱟ᱾ ᱱᱤᱛᱚᱜ ᱫᱚ ᱥᱟᱱᱟᱢᱟᱜ ᱪᱟᱵᱟᱭᱮᱱᱟ ᱵᱮᱴᱟ᱾ ᱡᱚᱢᱤ ᱢᱟᱛᱚ ᱪᱟᱞᱟᱣᱮᱱ ᱜᱮ ᱵᱮᱴᱟ, ᱱᱤᱛᱚᱜ ᱫᱚ ᱱᱚᱣᱟ ᱚᱲᱟᱜ ᱦᱚᱸᱠᱚ ᱫᱚᱠᱷᱚᱞ ᱞᱟᱹᱜᱤᱫ᱾ ᱪᱮᱫ ᱮᱢ ᱞᱟᱹᱭᱮᱜᱼᱟ ᱵᱟᱵᱟ ᱱᱚᱣᱟ ᱫᱚ? ᱤᱧ ᱢᱟᱛᱚ ᱪᱮᱫ ᱦᱚᱸ ᱵᱟᱹᱧ ᱵᱟᱰᱟᱭ᱾ ᱤᱧ ᱦᱚᱛᱮᱡ ᱛᱮ ᱱᱩᱱᱟᱹᱜ ᱜᱟᱱ ᱜᱷᱚᱴᱚᱱᱟ ᱜᱷᱚᱴᱟᱣ ᱟᱠᱟᱱᱟ, ᱤᱧ ᱢᱟᱛᱚ ᱵᱩᱡᱽ ᱦᱚᱸ ᱵᱟᱹᱧ ᱫᱟᱲᱮᱭᱟᱠᱟᱫ᱾ ᱟᱥᱚᱞᱮ ᱵᱟᱵᱟ, ᱤᱧ ᱦᱚᱸ ᱵᱟᱭᱤᱠ ᱠᱤᱨᱤᱧ ᱫᱚ ᱵᱟᱹᱧ ᱢᱮᱱᱮᱫ ᱛᱟᱦᱮᱱᱟ᱾ ᱤᱧ ᱨᱮᱱ ᱜᱟᱛᱮ ᱜᱮ ᱩᱥᱠᱟᱹᱣ ᱟᱠᱟᱫᱤᱧᱟᱭ ᱵᱟᱭᱤᱠ ᱠᱤᱨᱤᱧ ᱞᱟᱹᱜᱤᱫ᱾ ᱢᱮᱱ ᱟᱠᱟᱫ ᱡᱮ ᱫᱟᱬᱟᱱᱟᱵᱚᱱ ᱵᱟᱭᱤᱠ ᱛᱮ, ᱵᱟᱭᱤᱠ ᱮᱢ ᱦᱟᱛᱟᱣ ᱞᱮᱠᱷᱟᱡ ᱫᱟᱬᱟᱱ ᱦᱩᱭᱩᱜᱼᱟ ᱢᱚᱡᱽ ᱜᱮ᱾ ᱚᱱᱟ ᱦᱚᱛᱮᱡ ᱛᱮᱜᱮᱧ ᱦᱟᱛᱟᱣ ᱠᱟᱜᱼᱟ ᱵᱟᱵᱟ᱾ ᱤᱧᱟᱹᱜ ᱦᱚᱸ ᱢᱚᱱ ᱫᱚ ᱵᱟᱝ ᱛᱟᱦᱮᱸ ᱠᱟᱱᱟ ᱵᱟᱭᱤᱠ ᱦᱟᱛᱟᱣ ᱨᱮᱭᱟᱜ᱾ ᱜᱟᱛᱮᱭᱟᱜ ᱠᱟᱛᱷᱟ ᱟᱸᱡᱚᱢ ᱠᱟᱛᱮ ᱜᱮ ᱱᱚᱣᱟ ᱦᱩᱭ ᱟᱠᱟᱱᱟ ᱵᱟᱵᱟ᱾ ᱜᱟᱛᱮᱭᱟᱜ ᱠᱟᱛᱷᱟ ᱵᱮᱠᱟᱨ ᱜᱤᱧ ᱟᱸᱡᱚᱢ ᱠᱮᱜᱼᱟ᱾ ᱟᱨ ᱡᱟᱦᱟᱸᱭ ᱜᱟᱛᱮ ᱠᱚ ᱤᱧ ᱜᱟᱹᱰᱤ ᱦᱟᱛᱟᱣ ᱠᱚ ᱢᱮᱛᱟᱫᱤᱧ ᱛᱟᱦᱮᱱᱟ, ᱱᱤᱛᱚᱜ ᱢᱟᱛᱚ ᱩᱱᱠᱩ ᱜᱟᱛᱮ ᱦᱚᱸ ᱵᱟᱝ ᱠᱚ ᱜᱟᱛᱮᱧᱟ᱾ ᱱᱤᱛᱚᱜ ᱫᱚ ᱥᱚᱵ ᱫᱳᱥ ᱤᱧ ᱴᱷᱮᱡ ᱜᱮ᱾ ᱤᱧ ᱜᱤᱧ ᱵᱷᱩᱞ ᱟᱠᱟᱜᱼᱟ ᱵᱟᱵᱟ, ᱤᱧ ᱜᱤᱧ ᱵᱷᱩᱞ ᱟᱠᱟᱜᱼᱟ, ᱤᱠᱟᱹ ᱠᱤᱧᱟᱹᱢ᱾ ᱤᱠᱟᱹ ᱠᱤᱧ ᱢᱮ ᱵᱟᱵᱟ, ᱤᱧ ᱦᱚᱛᱮᱡ ᱛᱮᱜᱮ ᱱᱚᱣᱟ ᱠᱚ ᱦᱩᱭ ᱟᱠᱟᱱᱟ᱾ ᱤᱠᱟᱹ ᱢᱟᱛᱚᱧ ᱤᱠᱟᱹ ᱠᱟᱢᱟ ᱵᱮᱴᱟ, ᱢᱮᱱᱠᱷᱟᱱ ᱱᱤᱛᱚᱜ ᱤᱧ ᱩᱱᱟᱹᱜ ᱜᱟᱱ ᱴᱟᱠᱟ ᱚᱠᱟᱨᱤᱧ ᱧᱟᱢᱟ? ᱪᱮᱠᱟᱛᱮ ᱱᱚᱣᱟ ᱴᱟᱠᱟᱧ ᱥᱳᱫᱷᱟ? ᱱᱤᱛᱚᱜ ᱫᱚ ᱵᱮᱴᱟ, ᱟᱞᱟᱝᱟᱜ ᱚᱲᱟᱜ ᱠᱷᱚᱡ ᱫᱟᱹᱲ ᱦᱩᱭᱩᱜ ᱛᱟᱞᱟᱝᱟ, ᱵᱟᱝᱠᱷᱟᱱ ᱫᱚ ᱪᱮᱫ ᱤᱧ ᱪᱮᱠᱟᱭᱟ? ᱵᱷᱩᱞ ᱢᱟᱛᱚ ᱤᱧᱤᱧ ᱵᱷᱩᱞ ᱟᱠᱟᱫ ᱵᱟᱵᱟ, ᱢᱮᱱᱠᱷᱟᱱ ᱱᱤᱛᱚᱜ ᱫᱚ ᱤᱧ ᱪᱮᱫ ᱤᱧ ᱪᱮᱠᱟᱭᱟ? ᱪᱮᱫ ᱞᱟᱝ ᱪᱮᱠᱟᱭᱟ? ᱚᱲᱟᱜ ᱠᱷᱚᱱ ᱜᱮ ᱫᱟᱹᱲ ᱦᱩᱭᱩᱜ ᱛᱟᱞᱟᱝᱟ᱾ ᱟᱨ ᱡᱚᱛᱚ ᱴᱟᱠᱟᱧ ᱥᱳᱫᱷᱟ ᱦᱟᱸᱜ ᱵᱟᱵᱟ, ᱡᱚᱛᱚ ᱴᱟᱠᱟᱧ ᱥᱳᱫᱷᱟ᱾ ᱵᱟᱵᱟ, ᱫᱚᱨᱠᱟᱨ ᱦᱩᱭᱩᱜ ᱠᱷᱟᱡ ᱫᱚ ᱤᱧ 24 ᱜᱷᱚᱱᱴᱟ ᱥᱮᱛᱟᱜ ᱟᱹᱭᱩᱵ ᱥᱟᱨᱟ ᱵᱮᱲᱟᱧ ᱠᱟᱹᱢᱤᱭᱟ, ᱮᱱ ᱨᱮᱦᱚᱸ ᱱᱚᱣᱟ ᱫᱷᱟᱨᱮᱧ ᱥᱳᱫᱷᱟ, ᱱᱚᱣᱟ ᱫᱷᱟᱨᱮᱧ ᱥᱳᱫᱷ ᱠᱟᱜᱼᱟ ᱵᱟᱵᱟ᱾ ᱵᱮᱴᱟ, ᱟᱢ ᱥᱟᱶᱛᱮ ᱛᱤᱱᱟᱹᱜ ᱠᱩᱠᱢᱩ ᱛᱟᱦᱮᱸ ᱠᱟᱱᱟ, ᱛᱤᱱᱟᱹᱜ ᱠᱩᱠᱢᱩᱧ ᱧᱮᱞᱮᱫ ᱛᱟᱦᱮᱱᱟ, ᱛᱮᱦᱮᱧ ᱥᱟᱱᱟᱢᱟᱜ ᱪᱟᱵᱟᱭᱮᱱᱟ ᱵᱮᱴᱟ, ᱥᱟᱱᱟᱢᱟᱜ ᱪᱟᱵᱟᱭᱮᱱᱟ᱾ ᱦᱳᱭ ᱵᱟᱵᱟ, ᱱᱤᱛᱚᱜ ᱤᱧ ᱵᱩᱡᱽ ᱧᱟᱢ ᱠᱮᱜᱼᱟ, ᱵᱟᱵᱟᱣᱟᱜ ᱠᱟᱛᱷᱟ ᱵᱟᱝ ᱟᱸᱡᱚᱢ ᱞᱮᱠᱷᱟᱡ ᱪᱮᱫ ᱦᱟᱞ ᱦᱩᱭᱩᱜᱼᱟ, ᱱᱤᱛᱚᱜ ᱤᱧ ᱵᱩᱡᱽ ᱧᱟᱢ ᱠᱮᱜᱼᱟ᱾ ᱜᱟᱛᱮᱭᱟᱜ ᱠᱟᱛᱷᱟ ᱟᱸᱡᱚᱢ ᱠᱟᱛᱮ ᱜᱮ ᱱᱤᱛᱚᱜ ᱱᱚᱣᱟ ᱦᱟᱞ ᱦᱩᱭ ᱟᱠᱟᱱᱟ᱾ ᱪᱚᱞᱚ, ᱱᱤᱛ ᱫᱚ ᱟᱞᱟᱝ ᱚᱲᱟᱜ ᱠᱷᱚᱡ ᱞᱟᱝ ᱫᱟᱹᱲᱟ, ᱪᱮᱫ ᱞᱟᱝ ᱪᱤᱠᱟᱹᱭᱟ? ᱦᱳᱭ ᱵᱮᱴᱟ, ᱱᱤᱛ ᱢᱟ ᱟᱞᱟᱝᱟᱜ ᱪᱟᱞᱟᱜ ᱦᱩᱭᱩᱜ ᱛᱟᱞᱟᱝ ᱜᱮ ᱚᱲᱟᱜ ᱠᱷᱚᱡ᱾ ᱪᱚᱞᱚ ᱞᱟᱝ ᱪᱟᱞᱟᱣ ᱞᱮᱱ ᱜᱮ᱾ ᱨᱮ ᱚᱞ ᱟᱠᱟᱱᱟ ᱠᱚᱯᱟᱲ ᱨᱮᱱᱟᱜ᱾